ᱫᱟᱲᱮᱭᱟᱜ ᱠᱟᱱ ᱠᱷᱟᱱ, ᱟᱵᱚᱨᱮᱱ ᱠᱩᱠᱷᱤ ᱨᱮᱱ ᱜᱤᱫᱽᱨᱟᱹ ᱠᱚ ᱵᱮᱱᱟᱣ ᱨᱟᱠᱟᱵ ᱠᱚ ᱦᱩᱭᱩᱜᱼᱟ᱾ ᱛᱤᱱᱟᱹᱜ ᱫᱤᱱ ᱯᱚᱨ ᱴᱷᱮᱱ ᱵᱚᱱ ᱵᱷᱚᱨᱥᱟ ᱵᱟᱲᱟᱜᱼᱟ, ᱛᱤᱱᱟᱹᱜ ᱫᱤᱱ ᱮᱴᱟᱜ ᱦᱚᱲ ᱵᱚᱱ ᱢᱟᱦᱟᱥᱚᱭ ᱥᱟᱨ ᱵᱟᱲᱟ ᱠᱚᱣᱟ, ᱰᱷᱮᱨ ᱫᱤᱱ ᱵᱚᱱ ᱢᱟᱦᱟᱥᱚᱭ ᱥᱟᱨ ᱵᱟᱲᱟ ᱠᱚᱣᱟ, ᱟᱨ ᱟᱵᱚᱣᱟᱜ ᱦᱟᱥᱟ ᱩᱱᱠᱩ ᱢᱟᱦᱟᱥᱚᱭ ᱢᱟᱦᱟᱥᱚᱭ ᱦᱚᱲ ᱴᱷᱮᱱ ᱜᱮᱵᱚᱱ ᱵᱚᱱᱫᱷᱚᱠ ᱠᱮᱫᱟ ᱵᱚᱱ, ᱟᱨ ᱚᱱᱟ ᱜᱟᱫᱟ ᱵᱚᱱᱫᱷᱚᱠ ᱵᱚᱱᱫᱷᱚᱠ ᱛᱮ ᱛᱮᱦᱮᱧ ᱟᱹᱠᱷᱨᱤᱧ ᱪᱟᱵᱟᱭᱮᱱ ᱛᱟᱵᱚᱱᱟ᱾ ᱡᱚᱛᱚ ᱦᱚᱲ ᱵᱚᱱ ᱵᱟᱲᱟᱭᱟ ᱵᱤᱨ ᱦᱟᱥᱟ ᱫᱚ ᱵᱟᱝ ᱟᱹᱠᱷᱨᱤᱧᱚᱜᱼᱟ᱾ ᱮᱱ ᱨᱮᱦᱚᱸ ᱛᱮᱦᱮᱧᱟᱜ ᱫᱤᱱ ᱨᱮᱵᱚᱱ ᱧᱮᱞ ᱞᱮᱠᱷᱟᱱ 96 ᱛᱟᱭᱚᱢ ᱵᱟᱵᱚᱱ ᱨᱩᱣᱟᱹᱲ ᱫᱟᱲᱮᱭᱟᱫᱟ ᱠᱷᱟᱹᱛᱤᱨ ᱛᱮ ᱮᱴᱟᱜ ᱦᱚᱲ ᱠᱚ ᱫᱚᱠᱷᱚᱞ ᱠᱮᱫ ᱛᱟᱵᱚᱱᱟ᱾ ᱢᱮᱱᱠᱷᱟᱱ ᱟᱵᱚ ᱪᱟᱞᱟᱣ ᱠᱟᱛᱮ ᱦᱚᱸ ᱵᱟᱝ ᱟᱹᱠᱷᱨᱤᱧᱟᱜ ᱦᱟᱥᱟ ᱛᱮᱦᱮᱧ ᱫᱤᱠᱩ ᱛᱤ ᱨᱮᱵᱚᱱ ᱟᱹᱠᱷᱨᱤᱧ ᱠᱮᱫᱟ᱾ ᱟᱨ ᱢᱤᱫ ᱫᱤᱱ ᱦᱤᱞᱳᱜ ᱩᱞ ᱜᱩᱞᱤᱭᱟᱹ ᱞᱮᱠᱟ ᱟᱨᱦᱚᱸ ᱚᱱᱟ ᱨᱤᱞᱤᱯ ᱠᱮᱢᱯ ᱡᱟᱭᱜᱟ ᱨᱮᱜᱮ ᱵᱚᱱ ᱦᱮᱡ ᱨᱩᱣᱟᱹᱲᱚᱜᱼᱟ᱾ ᱚᱱᱟ ᱠᱷᱟᱹᱛᱤᱨ ᱛᱮ ᱚᱠᱛᱮ ᱢᱮᱱᱟᱜᱼᱟ, ᱥᱚᱢᱚᱭ ᱢᱮᱱᱟᱜᱼᱟ᱾ ᱟᱵᱚ ᱛᱮᱦᱮᱧᱟᱜ ᱫᱤᱱ ᱨᱮ ᱥᱤᱥᱩ ᱥᱨᱚᱢᱤᱠ ᱚᱠᱚᱭ ᱠᱚ ᱢᱮᱛᱟ ᱠᱚ ᱠᱟᱱ, ᱠᱟᱹᱴᱤᱡ ᱜᱤᱫᱽᱨᱟᱹ ᱚᱠᱚᱭ ᱪᱟᱭᱤᱞᱰ ᱞᱮᱵᱟᱨ ᱠᱚ ᱢᱮᱛᱟ ᱠᱚ ᱠᱟᱱᱟ, ᱩᱱᱠᱩ ᱪᱟᱭᱤᱞᱰ ᱞᱮᱵᱟᱨ ᱠᱟᱹᱴᱤᱡ ᱩᱢᱮᱨ ᱨᱮ ᱠᱟᱹᱢᱤ ᱵᱚᱱᱫᱚᱭ ᱛᱟᱠᱚ ᱦᱩᱭᱩᱜᱼᱟ᱾ ᱵᱟᱝ ᱠᱟᱹᱢᱤ ᱦᱚᱪᱚ ᱠᱚ ᱦᱩᱭᱩᱜᱼᱟ᱾ ᱥᱠᱩᱞ ᱨᱮ ᱡᱚᱢ ᱯᱷᱨᱤ, ᱛᱟᱦᱮᱱ ᱯᱷᱨᱤ, ᱵᱮᱜᱽ ᱯᱷᱨᱤ, ᱯᱩᱛᱷᱤ ᱯᱷᱨᱤ᱾ ᱱᱤᱛᱚᱜ ᱢᱟ ᱥᱚᱨᱠᱟᱨ ᱤᱱᱟᱹ ᱫᱷᱟᱹᱵᱤᱡ ᱮ ᱵᱮᱵᱚᱥᱛᱷᱟ ᱟᱠᱟᱫᱟ, ᱯᱟᱥ ᱦᱚᱸ ᱯᱷᱨᱤ᱾ ᱟᱨ ᱱᱤᱭᱟᱹ ᱯᱟᱥ ᱯᱷᱨᱤ ᱫᱷᱟᱹᱵᱤᱡ ᱦᱚᱸ ᱡᱩᱫᱤ ᱵᱟᱢ ᱯᱟᱲᱦᱟᱣ ᱠᱷᱟᱱ, ᱟᱢ ᱫᱚ ᱢᱟᱱᱣᱟ ᱨᱮᱫᱚ ᱵᱟᱢ ᱞᱮᱠᱷᱟᱜᱼᱟ, ᱡᱟᱱᱣᱟᱨ ᱨᱮᱢ ᱞᱮᱠᱷᱟᱜᱼᱟ᱾ ᱟᱨ ᱚᱠᱚᱭ ᱜᱚᱜᱚ ᱵᱟᱵᱟ ᱟᱡ ᱨᱮᱱ ᱜᱤᱫᱽᱨᱟᱹ ᱱᱤᱱᱟᱹᱜ ᱥᱩᱵᱤᱫᱷᱟ ᱛᱟᱦᱮᱱ ᱛᱩᱞᱩᱡ ᱥᱠᱩᱞ ᱠᱚᱞᱮᱡᱽ ᱵᱟᱭ ᱠᱩᱞ ᱠᱚᱣᱟ, ᱜᱤᱫᱽᱨᱟᱹ ᱦᱮᱸ ᱠᱟᱹᱢᱤ ᱫᱤᱥᱚᱢᱮ ᱠᱩᱞ ᱠᱚᱣᱟ, ᱤᱧ ᱞᱟᱹᱭ ᱯᱮ ᱠᱟᱱᱟ, ᱯᱟᱯ ᱯᱟᱲᱟᱣ ᱯᱮᱭᱟ ᱥᱤᱫᱷᱟᱹ᱾ ᱯᱟᱯ ᱯᱟᱲᱟᱣ ᱯᱮᱭᱟ, ᱱᱚᱣᱟ ᱯᱟᱯ ᱨᱮᱭᱟᱜ ᱯᱚᱨᱤᱱᱟᱢ ᱵᱟᱯᱮ ᱨᱩᱣᱟᱹᱲ ᱫᱟᱲᱮᱭᱟᱜᱼᱟ᱾ ᱟᱨ ᱡᱩᱫᱤ ᱥᱟᱹᱨᱤ ᱵᱩᱰᱷᱤ ᱚᱠᱛᱮ ᱨᱮ, ᱦᱟᱲᱟᱢ ᱚᱠᱛᱮ ᱨᱮ ᱢᱚᱡᱽ ᱡᱤᱵᱚᱱ ᱵᱤᱛᱟᱹᱣ ᱥᱟᱱᱟᱭᱮᱫ ᱯᱮ ᱠᱷᱟᱱ, ᱛᱮᱦᱮᱧᱟᱜ ᱫᱤᱱ ᱨᱮ ᱦᱟᱭᱟᱨ ᱥᱮᱠᱮᱱᱰᱟᱨᱤ ᱯᱟᱥ ᱞᱮᱠᱷᱟᱱ ᱜᱮ ᱟᱢ ᱰᱚᱠᱴᱚᱨ ᱯᱟᱲᱦᱟᱣ ᱨᱮᱭᱟᱜ ᱥᱩᱵᱤᱫᱷᱟᱢ ᱧᱟᱢ ᱮᱫᱟ᱾ ᱦᱟᱭᱟᱨ ᱥᱮᱠᱮᱱᱰᱟᱨᱤ ᱥᱟᱭᱮᱱᱥ ᱛᱮᱢ ᱯᱟᱥ ᱞᱮᱠᱷᱟᱱ ᱜᱮ ᱤᱧᱡᱤᱱᱤᱭᱟᱨ ᱦᱩᱭᱩᱜ ᱨᱮᱭᱟᱜ ᱥᱩᱵᱤᱫᱷᱟᱢ ᱧᱟᱢ ᱮᱫᱟ᱾ ᱛᱮᱦᱮᱧ ᱱᱤᱱᱟᱹᱜ ᱥᱩᱵᱤᱫᱷᱟ ᱛᱟᱦᱮᱱ ᱛᱩᱞᱩᱡ, ᱛᱷᱟᱹᱨᱤ ᱨᱮ ᱫᱟᱠᱟ ᱥᱩᱨ ᱠᱟᱛᱮ ᱡᱩᱫᱤ ᱟᱢ ᱛᱮ ᱵᱟᱢ ᱡᱚᱢ ᱡᱚᱝᱟ, ᱢᱮᱱᱟᱢ ᱟᱡᱚᱭᱤᱭᱟᱹ ᱦᱤᱡᱩᱜᱼᱟ ᱥᱮ ᱪᱮᱫ, ᱛᱚ ᱱᱚᱣᱟ ᱟᱸᱥ ᱠᱟᱛᱮ ᱫᱚ ᱡᱟᱱᱣᱟᱨ ᱵᱟᱨᱟᱵᱟᱨᱤ ᱟᱸᱥ ᱵᱮᱱᱟᱣ ᱜᱮ ᱢᱚᱡᱽ ᱦᱩᱭᱩᱜᱼᱟ᱾ ᱛᱮᱦᱮᱧᱟᱜ ᱫᱤᱱ ᱨᱮᱵᱚᱱ ᱧᱮᱞᱟ, ᱟᱭᱢᱟ ᱦᱚᱲ ᱜᱮ ᱠᱟᱹᱴᱤᱡ ᱩᱢᱮᱨ ᱨᱮᱠᱚ ᱵᱟᱯᱞᱟᱣ ᱠᱟᱱᱟ, ᱟᱨ ᱠᱟᱹᱴᱤᱡ ᱩᱢᱮᱨ ᱨᱮᱠᱚ ᱵᱟᱯᱞᱟᱣ ᱠᱟᱱ ᱠᱷᱟᱹᱛᱤᱨ ᱛᱮ ᱛᱮᱦᱮᱧ ᱱᱤᱭᱟᱹ ᱠᱚ ᱫᱤᱱ ᱱᱟᱥᱮ ᱱᱟᱥᱮ ᱛᱮ ᱚᱱᱟ ᱴᱟᱴᱟ ᱥᱩᱢᱩ ᱠᱚ ᱧᱮᱞ ᱞᱮᱠᱷᱟᱱ, ᱵᱳᱞᱮᱨᱳ ᱜᱟᱹᱰᱤ ᱠᱚ ᱧᱮᱞ ᱞᱮᱠᱷᱟᱱ, ᱤᱧ ᱦᱩᱫᱤᱥ ᱧᱮᱞᱟᱢ, ᱦᱟᱱᱮ ᱨᱟᱹᱱᱫᱟᱹᱭ ᱜᱟᱡᱟᱲ ᱨᱮ ᱩᱠᱩ ᱵᱟᱲᱟᱭᱟ, ᱦᱟᱱᱮ ᱚᱲᱟᱜ ᱠᱩᱰᱟᱹᱢ ᱨᱮᱠᱚ ᱩᱠᱩ ᱵᱟᱲᱟᱭᱟ᱾ ᱱᱚᱣᱟ ᱫᱚ ᱪᱮᱫ ᱥᱚᱝᱥᱠᱨᱤᱛᱤ ᱠᱟᱱ ᱛᱟᱵᱚᱱᱟ? ᱵᱟᱰᱟᱭ ᱜᱮᱭᱟᱵᱚᱱ, 18 ᱵᱚᱪᱷᱚᱨ ᱞᱟᱛᱟᱨ ᱨᱮ ᱡᱩᱫᱤ ᱜᱤᱫᱽᱨᱟᱹ ᱵᱟᱯᱞᱟ ᱞᱮᱠᱚ ᱠᱷᱟᱱ ᱯᱟᱯ ᱜᱮᱭᱟ, ᱠᱟᱹᱭ ᱠᱟᱱᱟ᱾ ᱟᱨ ᱱᱤᱛᱚᱜ ᱫᱚ ᱱᱚᱣᱟ ᱧᱮᱞ ᱛᱮᱵᱚᱱ ᱥᱤᱠᱤ ᱥᱤᱠᱤ ᱵᱟᱲᱟᱭ ᱠᱟᱱᱟ᱾ ᱱᱚᱣᱟ ᱞᱟᱦᱟᱱᱛᱤ ᱫᱚ ᱵᱟᱝ ᱦᱩᱭᱩᱜᱼᱟ᱾ ᱛᱮᱦᱮᱧ ᱢᱟ ᱥᱚᱨᱠᱟᱨ ᱫᱟᱭᱤᱠ ᱦᱟᱛᱟᱣ ᱠᱟᱛᱮ ᱥᱟᱵ ᱮᱫ ᱠᱚᱣᱟ, ᱮᱨᱮᱥᱴ ᱮᱫ ᱠᱚᱣᱟ᱾ ᱛᱟᱭᱚᱢ ᱫᱟᱨᱟᱢ ᱫᱤᱱ ᱪᱮᱫ ᱦᱩᱭᱩᱜᱼᱟ? ᱚᱱᱟ ᱫᱚ ᱥᱚᱨᱠᱟᱨᱮ ᱵᱟᱰᱟᱭᱟ᱾ ᱚᱱᱟ ᱠᱷᱟᱹᱛᱤᱨ ᱛᱮ ᱱᱚᱣᱟ ᱠᱟᱹᱴᱤᱡ ᱩᱢᱮᱨ ᱨᱮ ᱵᱟᱯᱞᱟᱜ ᱫᱚ ᱵᱚᱱᱫᱚᱭ ᱦᱩᱭᱩᱜᱼᱟ᱾ ᱟᱨ ᱡᱟᱵ ᱛᱟᱠ ᱠᱟᱹᱴᱤᱡ ᱩᱢᱮᱨ ᱨᱮ ᱵᱟᱯᱞᱟ ᱵᱟᱵᱚᱱ ᱵᱚᱱᱫᱚᱭᱟ, ᱤᱱ ᱫᱷᱟᱹᱵᱤᱡ ᱰᱟᱹᱱ ᱰᱟᱹᱠᱤᱱ ᱨᱮ ᱯᱟᱹᱛᱭᱟᱹᱣ ᱵᱚᱱ ᱫᱚᱦᱚᱭᱟ, ᱚᱡᱷᱟ ᱠᱚᱨᱮ ᱦᱚᱸ ᱯᱟᱹᱛᱭᱟᱹᱣ ᱵᱚᱱ ᱫᱚᱦᱚᱭᱟ᱾ ᱠᱟᱨᱚᱱ ᱩᱢᱮᱨ ᱛᱟᱦᱮᱱ, ᱩᱢᱮᱨ ᱨᱮᱢ ᱵᱟᱯᱞᱟ ᱞᱮᱱᱠᱷᱟᱱ ᱫᱚ ᱥᱟᱡᱽ ᱵᱟᱡᱽ ᱛᱮ ᱪᱮᱨᱦᱟ ᱰᱟᱹᱵᱽᱨᱟᱹ ᱥᱟᱯᱷᱟ ᱠᱟᱛᱮ ᱦᱚᱸ ᱢᱚᱡᱮᱢ ᱧᱮᱞᱚᱜᱼᱟ᱾ ᱡᱩᱫᱤ ᱵᱮᱩᱢᱮᱨ ᱨᱮᱢ ᱵᱟᱯᱞᱟᱜᱼᱟ, ᱤᱧ ᱞᱟᱹᱭᱟᱢ ᱠᱟᱱᱟ, ᱞᱟᱠᱷ ᱴᱟᱠᱟ ᱨᱮᱭᱟᱜ ᱞᱤᱯᱤᱥᱴᱤᱠ ᱮᱢ ᱜᱷᱟᱥᱟᱣ ᱞᱮᱠᱷᱟᱱ ᱦᱚᱸ ᱡᱟᱦᱟᱸ ᱠᱟᱹᱢᱤ ᱨᱮ ᱵᱟᱝ ᱦᱩᱭᱩᱜ ᱛᱟᱢᱟ᱾ ᱚᱱᱟ ᱠᱷᱟᱹᱛᱤᱨ ᱛᱮ ᱟᱵᱚ ᱡᱩᱫᱤ ᱜᱩᱞᱟᱢ ᱦᱩᱭᱩᱜ ᱥᱟᱱᱟᱭᱮᱫ ᱵᱚᱱ ᱠᱷᱟᱡ, ᱠᱟᱹᱴᱤᱡ ᱩᱢᱮᱨ ᱨᱮᱵᱚᱱ ᱵᱟᱯᱞᱟ, ᱠᱟᱹᱴᱤᱡ ᱨᱮᱵᱚᱱ ᱠᱟᱹᱢᱤ ᱦᱚᱪᱚ ᱠᱚᱣᱟ ᱟᱨ ᱠᱟᱹᱢᱤ ᱫᱤᱥᱚᱢ ᱵᱚᱱ ᱪᱟᱞᱟᱜᱼᱟ, ᱛᱚ ᱜᱩᱞᱟᱢ ᱦᱩᱭᱩᱜ ᱨᱮᱭᱟᱜ ᱥᱟᱨᱴᱤᱯᱷᱤᱠᱮᱴ ᱠᱚ ᱮᱢᱟ ᱵᱚᱱᱟ᱾ ᱚᱱᱟ ᱠᱷᱟᱹᱛᱤᱨ ᱛᱮ ᱥᱚᱢᱚᱭ ᱢᱮᱱᱟᱜᱼᱟ ᱱᱤᱛ ᱦᱚᱸ᱾ ᱟᱵᱚ ᱰᱟᱹᱱ ᱯᱨᱚᱛᱷᱟ ᱢᱮᱱᱟᱜ ᱛᱟᱵᱚᱱᱟ ᱟᱵᱚᱣᱟᱜ ᱥᱚᱢᱟᱡᱽ ᱨᱮ, ᱰᱟᱹᱱ ᱯᱨᱚᱛᱷᱟ ᱢᱮᱱᱟᱜᱼᱟ ᱱᱤᱛ ᱦᱚᱸ, ᱟᱛᱳ ᱟᱛᱳ ᱨᱮ ᱱᱤᱛ ᱦᱚᱸ ᱯᱟᱹᱛᱭᱟᱹᱣ ᱢᱮᱱᱟᱜ ᱛᱟᱠᱚᱣᱟ᱾ ᱠᱟᱨᱮᱱᱴ, ᱱᱟᱥᱮᱱᱟᱜ ᱠᱟᱨᱮᱱᱴ ᱡᱩᱫᱤ ᱵᱟᱝ ᱡᱩᱞ ᱟᱹᱲᱤᱡ ᱞᱮᱱᱠᱷᱟᱱ ᱦᱚᱸᱠᱚ ᱢᱮᱱᱟ ᱰᱟᱹᱱ ᱮ ᱦᱮᱡ ᱟᱠᱟᱱᱟ᱾ ᱦᱮᱸ ᱥᱮ ᱵᱟᱝ? ᱧᱮᱞᱚᱜ ᱟᱢ ᱨᱟᱯ ᱨᱟᱯᱟ, ᱛᱟᱦᱮᱱᱟᱢ ᱴᱟᱯ ᱴᱟᱯᱟ, ᱛᱚ ᱟᱢ ᱰᱟᱹᱱ ᱵᱟᱝᱠᱷᱟᱱ ᱪᱤᱞᱤ ᱠᱚ ᱞᱮᱠᱷᱟ ᱢᱮᱭᱟ? ᱠᱤᱨᱤᱧ ᱞᱟᱹᱜᱤᱫ ᱱᱟᱹᱠᱤᱡ ᱵᱟᱹᱱᱩᱜ ᱛᱟᱢᱟ, ᱳᱠᱮ, ᱱᱟᱹᱠᱤᱡ ᱠᱤᱨᱤᱧ ᱞᱟᱹᱜᱤᱫ ᱯᱚᱭᱥᱟ ᱵᱟᱹᱱᱩᱜ ᱛᱟᱢᱟ, ᱥᱠᱩᱞ ᱪᱟᱞᱟᱜ ᱢᱟ ᱟᱹᱲᱤᱥᱚᱜ᱾ ᱠᱟᱹᱴᱤᱡ ᱠᱟᱹᱴᱤᱡ ᱜᱤᱫᱽᱨᱟᱹ ᱢᱟ ᱜᱤᱫᱽᱨᱟᱹ ᱦᱮᱣ ᱨᱮᱢ ᱵᱮᱥᱛᱚ ᱠᱟᱭ᱾ ᱛᱚ ᱱᱤᱛᱚᱜ ᱰᱟᱹᱱ ᱢᱮᱱᱟᱜ ᱠᱚ ᱠᱷᱟᱱ ᱢᱟ ᱟᱹᱰᱤ ᱢᱚᱡᱽ ᱠᱟᱛᱷᱟ ᱠᱟᱱ᱾ ᱛᱤᱱᱟᱹᱜ ᱜᱟᱱ ᱰᱟᱹᱱ ᱢᱮᱱᱟᱜ ᱠᱚᱣᱟ, ᱩᱱᱠᱩ ᱢᱮᱛᱟ ᱠᱚ ᱦᱩᱭᱩᱜᱼᱟ, ᱮᱢ ᱮ ᱯᱟᱥ ᱯᱮ᱾ ᱮᱢ ᱮ, ᱩᱱᱠᱩ ᱡᱚᱛᱚ ᱰᱟᱹᱱ ᱠᱩᱲᱤ ᱠᱚ ᱠᱚᱲᱟ ᱠᱚ ᱮᱢ ᱮ ᱵᱚᱱ ᱯᱟᱥ ᱦᱚᱪᱚ ᱠᱚᱣᱟ᱾ ᱟᱨ ᱴᱨᱮᱱ ᱛᱮᱫᱚ ᱵᱟᱝ, ᱢᱤᱫᱴᱮᱡ ᱵᱟᱥ ᱵᱚᱱ, ᱪᱮᱫ ᱠᱚ ᱢᱮᱛᱟᱜᱼᱟ, ᱫᱟᱨᱮ ᱵᱚᱱ ᱤᱫᱤᱭᱟ ᱰᱟᱭᱨᱮᱠᱴ ᱨᱟᱥᱴᱨᱚᱯᱚᱛᱤ ᱴᱷᱮᱡ᱾ ᱨᱟᱥᱴᱨᱚᱯᱚᱛᱤ ᱥᱟᱱᱛᱟᱲᱤ ᱛᱮᱵᱚᱱ ᱢᱮᱛᱟᱭᱟ, ᱨᱟᱥᱴᱨᱚᱯᱚᱛᱤ, ᱟᱢ ᱡᱩᱫᱤ ᱵᱟᱢ ᱮᱥ ᱴᱤ ᱞᱮᱠᱷᱟᱡ, ᱟᱞᱮ ᱮᱢ ᱮ ᱯᱟᱥ ᱠᱚᱞᱮ ᱰᱟᱹᱱ ᱠᱟᱱᱟ, ᱟᱢ ᱞᱮ ᱡᱚᱢ ᱜᱚᱫ ᱠᱟᱢᱟ᱾ ᱯᱨᱚᱫᱷᱟᱱ ᱢᱚᱱᱛᱨᱤ ᱟᱡ ᱛᱮ ᱮᱥ ᱴᱤ ᱮᱢᱟ ᱵᱚᱱᱟ᱾ ᱢᱟᱥᱮ ᱮᱢ ᱮ ᱯᱟᱥ ᱠᱟᱛᱮ ᱵᱚᱱ ᱰᱟᱹᱱ ᱞᱮᱱ ᱜᱮ, ᱮᱢ ᱮ ᱯᱟᱥ ᱠᱚᱲᱟ ᱠᱩᱲᱤ ᱵᱚᱱ ᱰᱟᱹᱱ ᱞᱮᱱ ᱜᱮ᱾ ᱨᱟᱥᱴᱨᱚᱯᱚᱛᱤ ᱪᱮᱫ ᱯᱨᱚᱫᱷᱟᱱ ᱢᱚᱱᱛᱨᱤ ᱦᱚᱸ ᱵᱚᱛᱚᱨᱚᱜᱼᱟ, ᱤᱭᱩ ᱮᱱ ᱦᱚᱸᱠᱚ ᱵᱚᱛᱚᱨᱚᱜᱼᱟ᱾ ᱥᱚᱛᱭᱚ ᱫᱟ ᱞᱟᱹᱭᱟᱫ ᱵᱚᱱᱟ, ᱤᱭᱩ ᱮᱱ ᱦᱚᱸ, ᱩᱱᱠᱩ ᱦᱚᱸᱠᱚ ᱵᱚᱛᱚᱨᱚᱜᱼᱟ᱾ ᱮᱢ ᱮ ᱯᱟᱥ ᱠᱩᱲᱤ ᱠᱚ ᱰᱟᱹᱱ ᱠᱟᱱᱟ᱾ ᱰᱟᱹᱱᱩᱜ ᱯᱮ, ᱴᱷᱤᱠ ᱜᱮᱭᱟ, ᱮᱢ ᱮ ᱯᱟᱥ, ᱵᱤ ᱮ ᱯᱟᱥ ᱠᱟᱛᱮ ᱜᱮ ᱰᱟᱹᱱᱩᱜ ᱦᱩᱭᱩᱜᱼᱟ᱾ ᱛᱚ ᱚᱱᱟ ᱠᱷᱟᱹᱛᱤᱨ ᱛᱮ ᱥᱟᱱᱟᱢ ᱠᱚ ᱱᱟᱭ ᱛᱟᱦᱮᱱ ᱯᱮ, ᱱᱟᱯᱟᱭ ᱛᱟᱦᱮᱱ ᱯᱮ᱾ ᱱᱤᱭᱟᱹ ᱠᱚ ᱫᱤᱱ ᱮᱯᱨᱤᱞ ᱠᱷᱚᱱ ᱟᱨᱦᱚᱸ ᱮᱰᱢᱤᱥᱚᱱ ᱦᱩᱭᱩᱜᱼᱟ, ᱡᱚᱛᱚ ᱡᱮᱢᱚᱱ ᱯᱮ ᱮᱰᱢᱤᱥᱚᱱ ᱦᱚᱪᱚ ᱠᱚ᱾ ᱟᱨ ᱱᱤᱭᱟᱹ ᱠᱚ ᱫᱤᱱ ᱦᱟᱭᱟᱨ ᱥᱮᱠᱮᱱᱰᱟᱨᱤ ᱟᱨ ᱢᱮᱴᱨᱤᱠ ᱮᱠᱡᱟᱢ ᱪᱟᱞᱟᱜ, ᱮᱠᱡᱟᱢ ᱮᱦᱚᱵᱚᱜ ᱞᱟᱹᱜᱤᱫ, ᱚᱱᱟᱛᱮ ᱟᱯᱮ ᱨᱮᱱ ᱜᱤᱫᱽᱨᱟᱹ ᱚᱠᱚᱭᱴᱟᱜ ᱦᱚᱸ ᱫᱟᱜ ᱛᱷᱟᱹᱨᱤ ᱵᱟᱹᱴᱤ ᱟᱞᱚᱯᱮ ᱫᱟᱜ ᱛᱷᱟᱹᱨᱤ ᱵᱟᱹᱴᱤ ᱦᱚᱪᱚ ᱠᱚᱣᱟ᱾ ᱨᱟᱪᱟ ᱡᱚᱜ ᱦᱚᱸ ᱵᱚᱱᱫᱚ, ᱫᱟᱠᱟ ᱩᱛᱩ ᱵᱚᱱᱫᱚ, ᱫᱟᱬᱟᱱ ᱵᱚᱱᱫᱚ, 2 ᱪᱟᱸᱫᱚ ᱯᱟᱲᱦᱟᱣ᱾